to you. Happy birthday to you. Happy birthday, dear. ᱥᱟᱱᱟᱢ ᱠᱚ ᱡᱚᱦᱟᱨ ᱟᱨ ᱥᱟᱹᱜᱩᱱ ᱥᱮᱛᱟᱜ᱾ ᱧᱮᱞ ᱠᱮᱜᱼᱟ ᱯᱮ, ᱟᱨ ᱤᱧ ᱵᱷᱤᱰᱤᱭᱳ, ᱢᱟᱲᱟᱝ ᱵᱷᱤᱰᱤᱭᱳ ᱠᱚ ᱡᱚᱛᱚ ᱠᱩᱥᱤ ᱠᱟᱱᱟ ᱯᱮ᱾ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱦᱮᱡ ᱟᱠᱟᱱᱟᱞᱤᱧ᱾ ᱟᱨ ᱱᱩᱭ ᱫᱚ ᱪᱮᱫ ᱞᱤᱧ, ᱰᱚᱠᱴᱚᱨ ᱠᱚ ᱡᱚᱢᱟᱜ ᱠᱚ ᱮᱢᱮᱫ ᱠᱚᱣᱟᱭ᱾ ᱥᱟᱹᱜᱩᱱ ᱥᱮᱛᱟᱜ ᱞᱟᱹᱭ ᱢᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱧᱮᱞ ᱫᱟᱲᱮᱭᱟᱜ ᱠᱟᱱᱟ ᱯᱮ, ᱤᱧ ᱯᱩᱨᱟᱹ ᱟᱹᱣᱨᱤ ᱨᱮᱰᱤᱜ ᱟᱹᱧ᱾ ᱤᱧᱟᱹᱜ ᱚᱵᱚᱥᱛᱷᱟ ᱧᱮᱞ ᱫᱟᱲᱮᱭᱟᱜ ᱠᱟᱱᱟ ᱯᱮ, ᱮᱠᱷᱚᱱ ᱩᱵ ᱠᱚ ᱵᱟᱝ ᱱᱟᱹᱠᱤᱡ ᱟᱠᱟᱱᱟᱹᱧ᱾ ᱱᱤᱛᱚᱜ ᱞᱚᱜᱚᱱ ᱞᱚᱜᱚᱱ ᱡᱚᱢᱟᱜ ᱠᱚ ᱵᱮᱵᱚᱥᱛᱷᱟᱭᱮᱫ ᱟᱹᱧ᱾ ᱟᱨ ᱥᱳᱱᱟ ᱫᱚ ᱟᱹᱜᱩ ᱦᱩᱭ ᱠᱟᱱᱟ ᱱᱚᱜᱼᱚᱭ ᱤᱰᱞᱤ ᱠᱚ ᱟᱨ ᱵᱚᱲᱟ ᱠᱚ ᱟᱹᱜᱩ ᱠᱟᱱᱟ᱾ ᱛᱚ ᱚᱱᱟ ᱠᱚᱜᱮ ᱱᱤᱛᱚᱜ ᱢᱟᱢᱟ ᱛᱟᱠᱚ ᱮᱢᱮᱫ ᱠᱚᱣᱟᱹᱧ᱾ ᱟᱨ ᱞᱟᱹᱭ ᱢᱟ ᱦᱤᱲᱤᱧ ᱟᱠᱟᱫᱟᱹᱧ, ᱦᱚᱞᱟ ᱟᱹᱭᱩᱵ ᱛᱮᱜᱮ ᱦᱮᱡ ᱠᱟᱱᱟᱞᱮ ᱱᱚᱰᱮ ᱵᱟᱞᱮᱥᱚᱨ ᱛᱮ᱾ ᱟᱨ ᱟᱞᱮ ᱥᱟᱶᱛᱮ ᱢᱟᱢᱟ ᱟᱨ ᱢᱟᱹᱢᱤ ᱦᱚᱸ ᱦᱮᱡ ᱛᱟᱨᱟ ᱠᱟᱜᱼᱟ ᱠᱤᱱ᱾ ᱛᱚ ᱟᱹᱰᱤ ᱜᱟᱱ ᱯᱞᱮᱱ ᱢᱮᱱᱟᱜᱼᱟ᱾ ᱱᱚᱣᱟ ᱥᱮᱛᱟᱜ ᱠᱷᱚᱱ ᱜᱮ ᱱᱚᱣᱟ ᱵᱞᱚᱜ ᱴᱟ ᱮᱛᱚᱦᱚᱵ ᱠᱮᱫᱟ ᱞᱤᱧ᱾ ᱱᱤᱛᱚᱜ ᱠᱟᱹᱴᱤᱡ ᱡᱚᱸᱫᱽᱨᱟ ᱧᱮᱞᱚᱜ ᱠᱟᱹᱱᱟᱹᱧ, ᱠᱤᱱᱛᱩ ᱱᱤᱛᱚᱜ ᱜᱮ ᱱᱟ ᱨᱮᱰᱤ ᱠᱟᱹᱱᱟᱹᱧ ᱱᱟᱦᱟᱜ᱾ ᱛᱚ ᱱᱚᱣᱟ ᱵᱷᱤᱰᱤᱭᱳ ᱱᱚᱰᱮ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫ ᱪᱮᱫ ᱠᱚᱨᱟᱣ ᱟᱞᱮ ᱵᱟᱝ ᱠᱚᱨᱟᱣ ᱟᱞᱮ ᱡᱚᱛᱚ ᱥᱮᱭᱟᱨ ᱯᱮᱭᱟᱞᱮ ᱱᱟᱦᱟᱜ᱾ ᱟᱠᱚ ᱫᱚ ᱟᱞᱟᱝ ᱫᱚ ᱪᱚᱯᱚᱫ ᱠᱟᱛᱮ ᱡᱚᱢᱮᱫ ᱛᱟᱞᱟᱝ ᱫᱚ᱾ ও, এতগুলো না, এটা। ᱱᱤᱛᱚᱜ ᱱᱚᱰᱮ ᱥᱚᱵᱽᱡᱤ ᱠᱚ ᱜᱮᱫ ᱪᱟᱹᱞᱩᱜ ᱠᱟᱱᱟ᱾ ᱢᱟᱢᱤ ᱜᱚᱲᱚᱭᱮᱫ ᱟᱭ ᱟᱨ ᱥᱟᱶᱛᱮ ᱢᱟ ᱦᱚᱸ ᱜᱚᱲᱚᱭᱮᱫ ᱟᱭ᱾ ᱟᱨ ᱢᱟᱢᱟ ᱟᱨ ᱵᱟᱯᱤ ᱫᱚ ᱵᱳᱨᱤᱝᱚᱜ ᱠᱟᱱᱟ ᱠᱤᱱ, ᱚᱱᱟ ᱠᱷᱟᱹᱛᱤᱨ ᱛᱮ ᱜᱚᱞᱯᱚᱭᱮᱫᱼᱟ ᱠᱤᱱ ᱱᱚᱰᱮ ᱫᱩᱲᱩᱵ ᱫᱩᱲᱩᱵ᱾ ᱟᱨ ᱧᱮᱞ ᱵᱟᱲᱟᱭᱮᱫᱼᱟ ᱠᱤᱱ, ᱱᱚᱰᱮ ᱢᱟ ᱜᱟᱰᱟ ᱠᱚ ᱵᱟᱹᱱᱩᱜᱼᱟ ᱟᱨ ᱵᱩᱨᱩ ᱵᱤᱨ ᱠᱚ ᱪᱮᱫ ᱫᱚ ᱵᱟᱹᱱᱩᱜᱼᱟ ᱡᱮ ᱫᱟᱬᱟᱱ ᱪᱟᱞᱟᱜ ᱟᱹᱠᱤᱱ᱾ ᱱᱚᱰᱮ ᱫᱚ ᱚᱲᱟᱜ ᱨᱮᱜᱮ᱾ ᱟᱨ ᱱᱤᱛᱚᱜ ᱛᱮᱦᱮᱧ ᱡᱚᱛᱚ ᱢᱟᱨᱠᱮᱴ ᱠᱟᱛᱮ ᱟᱹᱜᱩ ᱠᱟᱭ ᱥᱳᱱᱟ, ᱚᱱᱟ ᱠᱚᱜᱮ ᱱᱤᱛᱚᱜ ᱜᱮᱫ ᱦᱩᱭᱩᱜ ᱠᱟᱱᱟ᱾ ᱵᱟᱲᱟ ᱠᱟᱛᱮ ᱱᱤᱛᱚᱜ ᱤᱥᱤᱱ ᱯᱩᱨᱟᱹ ᱥᱴᱟᱨᱴ ᱦᱩᱭ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱯᱚᱴᱚᱞ ᱵᱷᱟᱡᱟᱭᱮᱫ ᱟᱹᱧ᱾ ᱟᱨ ᱱᱚᱰᱮ ᱟᱨ ᱢᱤᱫᱴᱟᱝ ᱵᱟᱹᱭᱥᱟᱹᱣ ᱠᱟᱹᱧ, ᱱᱤᱛᱚᱜ ᱱᱚᱰᱮ ᱡᱤᱞ ᱵᱮᱱᱟᱣ ᱞᱟᱹᱜᱤᱫ ᱱᱟᱦᱟᱜ᱾ ᱟᱨ ᱱᱚᱜᱼᱚᱭ ᱡᱷᱚᱛᱚ ᱨᱮᱰᱤ ᱠᱟᱛᱮ ᱮᱢ ᱟᱠᱟᱫᱤᱧᱟ ᱠᱚ᱾ ᱟᱨ ᱛᱮᱦᱮᱧ ᱫᱚ ᱤᱧ ᱪᱚᱸᱫᱟᱭ ᱤᱧ, ᱤᱧ ᱪᱚᱸᱫᱟ ᱠᱟᱛᱮ ᱡᱚᱢ ᱦᱚᱪᱚ ᱠᱚᱣᱟᱹᱧ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱭ ᱯᱮ, ᱤᱧ ᱡᱟᱹᱥᱛᱤ ᱵᱟᱝ ᱫᱮᱠᱷᱟ ᱫᱟᱲᱮᱭᱟᱜ ᱟᱹᱧ, ᱛᱮᱦᱮᱧ ᱫᱚ ᱟᱹᱰᱤ ᱜᱟᱱ ᱵᱤᱡᱤ ᱜᱮᱭᱟᱹᱧ᱾ ᱛᱚ ᱱᱤᱛᱚᱜ ᱧᱮᱞ ᱫᱟᱲᱮᱭᱟᱜ ᱯᱮ, ᱤᱧ ᱢᱟ ᱚᱞᱨᱮᱰᱤ ᱞᱟᱸᱜᱟ ᱜᱤᱧ, ᱠᱟᱹᱴᱤᱡ ᱪᱩᱞᱩᱝ ᱠᱟᱹᱢᱤ ᱵᱮᱥᱛᱚ ᱨᱮ ᱛᱟᱦᱮᱱ ᱞᱤᱧ, ᱡᱚᱛᱚ ᱠᱚ ᱦᱮᱡ ᱟᱠᱟᱱᱟ ᱠᱚ, ᱟᱨ ᱱᱩᱭ ᱦᱚᱸ ᱪᱚᱸᱫᱟ ᱪᱷᱩᱴᱟᱹᱣ ᱟᱠᱟᱱᱟᱭ᱾ ᱤᱧ ᱮᱠᱷᱚᱱᱳ ᱟᱹᱣᱨᱤ, ᱢᱟᱱᱮ, ᱨᱮᱰᱤ ᱜᱮ ᱵᱟᱝ ᱫᱟᱲᱮᱭᱟᱜ ᱤᱧ ᱵᱮᱥ ᱞᱮᱠᱟ, ᱚᱱᱠᱟ ᱜᱮ ᱡᱚᱱᱰᱨᱟ ᱞᱮᱠᱟ ᱢᱚᱱᱮ ᱦᱩᱭᱩᱜ ᱠᱟᱱᱟ᱾ ᱦᱳᱭ, ᱱᱩᱭ ᱜᱮ ᱫᱟᱭᱤᱛᱛᱚ ᱮᱢ ᱟᱠᱟᱫᱮᱭᱟ ᱠᱚ ᱪᱚᱸᱫᱟ ᱞᱟᱹᱜᱤᱫ᱾ ᱱᱚᱰᱮ ᱟᱹᱞᱩ ᱯᱷᱨᱟᱭ ᱦᱩᱭᱩᱜ ᱠᱟᱱᱟ, ᱱᱚᱰᱮ ᱵᱮᱱᱟᱣ ᱦᱩᱭᱩᱜᱼᱟ ᱥᱮ ᱱᱚᱣᱟ? ᱥᱯᱮᱥᱟᱞ᱾ ᱦᱳᱭ, ᱤᱧ ᱵᱮᱱᱟᱣ ᱤᱧ ᱛᱮᱦᱮᱧ ᱥᱯᱮᱥᱟᱞ᱾ ᱵᱟᱭ ᱵᱟᱰᱟᱭᱟ? ᱵᱟᱝ ᱵᱟᱰᱟᱭᱤᱧ, ᱛᱟᱣ ᱴᱨᱟᱭ ᱤᱧ᱾ ᱟᱨ ᱱᱚᱛᱮ ᱨᱮ ᱡᱚᱛᱚ ᱠᱟᱹᱢᱤ ᱠᱚ ᱪᱟᱹᱞᱩ ᱟᱠᱟᱫ ᱠᱚ᱾ ᱱᱚᱰᱮ ᱢᱩᱵᱷᱤ ᱧᱮᱞ ᱪᱟᱹᱞᱩ ᱠᱟᱱᱟ᱾ ᱟᱨ ᱭᱟ, ᱱᱩᱭ ᱢᱟ ᱞᱟᱢᱴᱟ ᱨᱮ ᱢᱮᱱᱟᱭ ᱫᱚ᱾ ᱦᱳᱭ, ᱞᱟᱢᱴᱟ ᱨᱮ ᱛᱟᱦᱮᱸ ᱠᱚᱜ᱾ ᱟᱨ ᱱᱩᱠᱤᱱ ᱵᱟᱨᱭᱟ ᱫᱚ ᱠᱷᱟᱹᱞᱤ ᱢᱳᱵᱟᱭᱤᱞ ᱜᱮ ᱜᱷᱟᱱᱴᱟᱭᱟ ᱠᱤᱱ, ᱢᱳᱵᱟᱭᱤᱞ᱾ ᱱᱚᱜᱼᱚᱭ ᱡᱤᱞ ᱞᱟᱹᱜᱤᱫ ᱢᱚᱥᱞᱟ ᱠᱚᱥᱟ ᱤᱥᱤᱱ ᱦᱩᱭ ᱠᱟᱹᱧ᱾ ᱟᱨ ᱱᱚᱰᱮ ᱱᱤᱛᱚᱜ ᱪᱟᱹᱞᱩᱜ ᱠᱟᱱᱟ ᱱᱚᱣᱟ ᱵᱷᱟᱡᱟ, ᱟᱨ ᱱᱚᱣᱟ ᱠᱚ ᱚᱞᱢᱳᱥᱴ ᱦᱩᱭ ᱪᱟᱵᱟ ᱟᱠᱟᱱᱟ᱾ ᱱᱚᱝᱠᱟ ᱠᱟᱹᱴᱤᱡ ᱠᱟᱹᱴᱤᱡ ᱛᱟᱞᱟ ᱛᱟᱞᱟ ᱨᱮ ᱫᱮᱠᱷᱟᱭ ᱯᱮᱭᱟᱹᱧ᱾ ᱟᱨ ᱱᱚᱜᱼᱚᱭ ᱢᱟ ᱧᱮᱞᱮ ᱯᱮ ᱪᱮᱫ ᱪᱤᱠᱟᱹᱭᱮᱫᱼᱟ ᱱᱚᱰᱮ᱾ ᱫᱩᱲᱩᱵ ᱟᱠᱟᱱᱟᱭ, ᱟᱯᱮᱞ ᱠᱚ ᱜᱮᱫᱮᱜᱼᱟᱭ᱾ ᱟᱨ ᱱᱤᱛᱚᱜ ᱱᱚᱰᱮ ᱤᱧ ᱪᱚᱸᱫᱟ ᱪᱷᱩᱴᱟᱹᱣ ᱠᱟᱹᱱᱟᱹᱧ᱾ ᱟᱨ ᱧᱮᱞ ᱛᱟᱵᱚᱱ ᱯᱮ ᱛᱤᱱᱟᱹᱜ ᱪᱚᱨᱚᱠ ᱠᱟᱞᱟᱨ ᱦᱮᱡ ᱠᱟᱱᱟ, ᱯᱩᱨᱟᱹ ᱟᱨᱟᱜ ᱠᱟᱞᱟᱨ᱾ ᱟᱹᱰᱤ ᱴᱮᱥᱴᱤ ᱦᱩᱭᱩᱜ ᱞᱟᱹᱜᱤᱫ ᱱᱟᱦᱟᱜ ᱤᱧ ᱵᱮᱱᱟᱣᱮᱫ ᱤᱧ᱾ ᱪᱚᱞᱚ ᱱᱚᱣᱟ ᱱᱤᱛᱚᱜ ᱠᱷᱟᱸᱡᱚᱭ ᱞᱟᱹᱜᱤᱫ᱾ ᱩᱛᱩ ᱯᱷᱟᱭᱱᱟᱞᱤ ᱤᱥᱤᱱ ᱦᱩᱭ ᱠᱟᱹᱧ᱾ ᱟᱨ ᱧᱮᱞ ᱛᱟᱵᱚᱱ ᱯᱮ ᱪᱮᱠᱟ ᱠᱟᱞᱟᱨ ᱦᱮᱡ ᱠᱟᱱᱟ, ᱛᱤᱱᱟᱹᱜ ᱪᱚᱨᱚᱠ ᱴᱮᱥᱴᱤ ᱴᱮᱥᱴᱤ ᱧᱮᱞᱚᱜ ᱠᱟᱱᱟ᱾ ᱟᱨ ᱥᱟᱶᱛᱮ ᱫᱟᱠᱟ ᱱᱚᱰᱮ ᱢᱤᱫᱴᱟᱝ ᱦᱩᱭᱩᱜ ᱠᱟᱱᱟ, ᱱᱚᱰᱮ ᱯᱩᱨᱟᱹ ᱟᱞᱜᱟ ᱟᱞᱜᱟ᱾ ᱪᱚᱞᱚ ᱱᱤᱛᱚᱜ ᱞᱚᱜᱚᱱ ᱞᱚᱜᱚᱱ ᱞᱩ ᱦᱩᱭᱩᱜᱼᱟ, ᱟᱹᱰᱤ ᱜᱟᱱ ᱞᱮᱴ ᱮᱱᱟ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱦᱮᱱᱟᱝ ᱢᱟ ᱧᱮᱞ ᱠᱮᱜᱼᱟ ᱯᱮ ᱪᱚᱸᱫᱟ ᱵᱟᱥᱟᱝ ᱮᱫ ᱛᱟᱦᱮᱱᱟᱞᱤᱧ, ᱛᱟᱨᱯᱚᱨᱮ ᱡᱚᱢ ᱵᱟᱲᱟ ᱠᱟᱛᱮ ᱡᱚᱛᱚ ᱨᱮᱥᱴ ᱠᱚ ᱦᱟᱛᱟᱣᱮᱫ ᱛᱟᱦᱮᱱᱟᱞᱮ᱾ ᱟᱨ ᱱᱚᱝᱠᱟ ᱜᱚᱞᱯᱚ ᱵᱟᱲᱟ ᱠᱟᱛᱮ ᱮᱠᱫᱚᱢ ᱯᱩᱨᱟᱹ ᱮᱛᱚᱴᱟ ᱜᱮ ᱵᱤᱡᱤ ᱪᱟᱵᱟ ᱞᱮᱱ ᱛᱟᱦᱮᱱᱟᱞᱮ ᱡᱮ ᱟᱨ ᱵᱞᱚᱜᱤᱝ ᱨᱮᱱᱟᱜ ᱢᱟᱱᱮ ᱪᱟᱱᱥ ᱜᱮ ᱵᱟᱹᱞᱤᱧ ᱧᱟᱢ ᱟᱠᱟᱫ ᱞᱤᱧ᱾ ᱟᱨ ᱛᱟᱞᱟᱨᱮ ᱟᱞᱮ ᱯᱮ ᱦᱚᱲ, ᱯᱩᱱ ᱦᱚᱲ ᱛᱮ ᱠᱟᱹᱴᱤᱡ ᱪᱩᱞᱩᱝ ᱪᱟᱞᱟᱣ ᱞᱮᱱ ᱛᱟᱦᱮᱱᱟᱞᱮ ᱢᱩᱵᱷᱤ ᱧᱮᱞ᱾ ᱟᱨ ᱦᱮᱸ, ᱢᱩᱵᱷᱤ ᱧᱮᱞ ᱣᱟᱠᱟᱱᱰᱟ ᱧᱮᱞ ᱟᱹᱜᱩ ᱠᱮᱜᱼᱟ ᱞᱮ, ᱛᱚ ᱟᱹᱰᱤ ᱢᱚᱥᱛ ᱦᱩᱭ ᱠᱟᱱᱟ᱾ ᱤᱧ ᱢᱟ ᱪᱮᱫ ᱦᱚᱸ ᱵᱟᱝ ᱵᱩᱡᱷᱟᱹᱣ ᱠᱟᱜ ᱟᱹᱧ, ᱠᱟᱨᱚᱱ ᱯᱷᱟᱥᱴ ᱯᱟᱨᱴ ᱵᱟᱝ ᱧᱮᱞ ᱟᱠᱟᱫ ᱟᱹᱧ᱾ ᱛᱚ ᱥᱮᱠᱮᱱᱰ ᱯᱟᱨᱴ ᱛᱟᱦᱮᱸ ᱞᱮᱱᱟ, ᱛᱚ ᱧᱮᱞ ᱠᱮᱜ ᱟᱹᱧ ᱩᱱᱠᱩ ᱥᱟᱶᱛᱮ ᱟᱨᱠᱤ, ᱫᱩᱲᱩᱵ ᱫᱩᱲᱩᱵ ᱠᱷᱟᱹᱞᱤ ᱡᱚᱢ ᱠᱮᱜ ᱟᱹᱧ ᱟᱨ ᱧᱮᱞ ᱠᱮᱜ ᱟᱹᱧ, ᱪᱮᱫ ᱦᱚᱸ ᱵᱟᱝ ᱵᱩᱡᱷᱟᱹᱣ ᱠᱟᱜ ᱟᱹᱧ᱾ ᱟᱨ ᱛᱮᱦᱮᱧ ᱢᱤᱫᱴᱮᱱ ᱡᱤᱱᱤᱥ ᱦᱩᱭᱩᱜ ᱠᱟᱱᱟ, ᱚᱱᱟᱜᱮ ᱫᱮᱠᱷᱟᱣ ᱯᱮ ᱞᱟᱹᱜᱤᱫ ᱤᱧ ᱦᱟᱸᱜ᱾ ᱱᱚᱜᱼᱚᱭ ᱧᱮᱞ ᱛᱟᱵᱚᱱ ᱯᱮ᱾ ᱪᱮᱫ ᱦᱩᱭᱩᱜ ᱠᱟᱱᱟ? ᱵᱟᱨᱛᱷᱰᱮ᱾ ᱱᱤᱛᱚᱜ ᱫᱚ ᱵᱟᱨᱛᱷᱰᱮ ᱯᱟᱞᱚᱱ ᱦᱩᱭᱩᱜᱼᱟ, ᱱᱩᱭᱟᱜ ᱵᱟᱨᱛᱷᱰᱮ᱾ ᱦᱮᱯᱤ ᱵᱟᱨᱛᱷᱰᱮ ᱞᱟᱹᱭ ᱢᱮ᱾ ᱛᱮᱦᱮᱧ ᱟᱢᱟᱜ ᱦᱮᱯᱤ ᱵᱟᱨᱛᱷᱰᱮ᱾ ᱛᱮᱦᱮᱧ ᱫᱚ ᱟᱡᱟᱜ ᱵᱟᱨᱛᱷᱰᱮ ᱫᱚ ᱵᱟᱝ ᱠᱟᱱᱟ, ᱮᱰᱵᱷᱟᱱᱥ ᱨᱮ ᱠᱟᱹᱴᱤᱡ ᱯᱟᱞᱚᱱ ᱦᱩᱭᱩᱜ ᱠᱟᱱᱟ᱾ ᱟᱨ ᱢᱟ ᱞᱟᱹᱭ ᱠᱮᱭᱟᱭ ᱡᱮ 22 ᱛᱟᱹᱨᱤᱠᱷ ᱢᱟ ᱵᱟᱭ ᱛᱟᱦᱮᱱᱟ, ᱛᱚ ᱚᱱᱟ ᱠᱷᱟᱹᱛᱤᱨ ᱛᱮ ᱱᱤᱛᱚᱜ ᱫᱚ ᱡᱷᱚᱛᱚ ᱦᱚᱲ ᱠᱚ ᱢᱮᱱᱟᱜ ᱠᱚᱣᱟ, ᱚᱱᱟ ᱠᱷᱟᱹᱛᱤᱨ ᱛᱮ ᱱᱤᱛᱚᱜ ᱦᱩᱭᱩᱜ ᱠᱟᱱᱟ ᱵᱟᱨᱛᱷᱰᱮ᱾ ᱯᱷᱳᱴᱳ ᱛᱩᱞᱟᱹᱣ ᱛᱟᱵᱚᱱ ᱢᱮ᱾ ᱧᱮᱞ ᱧᱟᱢ ᱜᱚᱫᱚᱜ, ᱦᱮᱯᱤ ᱵᱟᱨᱛᱷᱰᱮ ᱧᱮᱞ ᱧᱟᱢ ᱜᱚᱫᱚᱜ᱾ ᱯᱩᱨᱟᱹ ᱥᱩᱨ ᱢᱮ᱾ ᱟᱨᱚ ᱥᱩᱨ ᱢᱮ᱾ ᱮᱢᱟ, ᱚᱱᱟ ᱨᱮ ᱢᱳᱢᱵᱟᱛᱤ ᱠᱚ ᱮᱢ ᱟᱠᱟᱫ ᱟᱨᱚ ᱥᱩᱨ ᱢᱮ᱾ ᱟᱡ ᱥᱩᱨ ᱞᱮᱱᱟ ᱞᱟᱴᱟ ᱫᱚ᱾ ᱟᱪᱪᱷᱟ, ᱠᱷᱟᱱ ᱠᱤᱨᱤᱧ ᱯᱚᱨᱮ ᱧᱮᱞ ᱠᱤ? ᱟᱪᱪᱷᱟ, ᱟᱢ ᱟᱬᱜᱚᱱ ᱢᱮ ᱚᱸᱰᱮ ᱠᱷᱚᱱ ᱫᱚ ᱪᱮᱫ? ᱦᱟᱱᱟ ᱥᱟᱭᱤᱰ ᱫᱩᱲᱩᱵ ᱢᱮ᱾ ᱦᱟᱱᱟ ᱥᱟᱭᱤᱰ᱾ ᱩᱱᱤᱭᱟᱜ ᱵᱟᱯᱮ ᱠᱚᱨᱟᱣᱮᱜᱼᱟ ᱵᱟᱨᱛᱷᱰᱮ᱾ ᱦᱤᱡᱩᱜ ᱢᱮ, ᱤᱧ ᱥᱟᱶᱛᱮ ᱠᱚᱨᱟᱣ ᱟᱞᱟᱝ, ᱦᱤᱡᱩᱜ᱾ ᱦᱤᱡᱩᱜ᱾ ᱦᱤᱡᱩᱜ ᱢᱮ᱾ সবাই মিলে। One, two, three, start. Happy birthday to you. Happy birthday to you. Happy birthday, dear. Happy birthday to you. ᱥᱟᱹᱜᱩᱱ ᱡᱟᱱᱟᱢ ᱢᱟᱦᱟ ᱡᱟᱶᱟᱭ᱾ ᱱᱤᱛᱚᱜ ᱡᱚᱛᱚ ᱮᱠ ᱠᱚᱨᱮ ᱟᱹᱪᱩᱨ ᱠᱚᱨᱮ ᱫᱮᱵᱮ, ᱴᱷᱤᱠ ᱟᱪᱷᱮ? Happy birthday to you. Happy birthday to you. ᱱᱚᱝᱠᱟ ᱜᱮ ᱟᱹᱵᱤᱱᱟᱜ ᱡᱟᱱᱟᱢ ᱢᱟᱦᱟ ᱟᱨᱦᱚᱸ ᱞᱮᱛᱟᱲ ᱜᱮ ᱡᱤᱭᱟᱹᱲ ᱜᱮ ᱛᱟᱦᱮᱱ ᱢᱟ᱾ ᱢᱮᱲᱦᱮᱫ ᱛᱤ ᱢᱮᱲᱦᱮᱫ ᱛᱤ ᱢᱮᱲᱦᱮᱫ ᱡᱟᱸᱜᱟ ᱛᱟᱦᱮᱸ ᱠᱚᱜ ᱵᱤᱱ᱾ ᱨᱟᱹᱥᱠᱟᱹ ᱨᱮ ᱛᱟᱦᱮᱸ Happy birthday. Advance happy birthday, ᱴᱷᱤᱠ ᱜᱮᱭᱟ? ᱟᱡᱚᱭ ᱠᱟᱱᱟ ᱛᱚᱠᱷᱚᱱ ᱫᱚ ᱚᱸᱰᱮ ᱥᱩᱨ ᱧᱚᱜ ᱢᱮ, ᱟᱢ ᱫᱚ ᱪᱮᱫ ᱠᱮᱢᱮᱨᱟ ᱢᱮ? ᱠᱞᱳᱡᱽ ᱨᱮ ᱛᱟᱦᱮᱸ ᱢᱮ᱾ ᱴᱷᱤᱠ ᱜᱮᱭᱟ᱾ ᱤᱧ ᱫᱚ ᱚᱱᱟ ᱤᱭᱟᱹ ᱟᱨ ᱚᱡᱚᱭ ᱠᱟᱱᱟ ᱚᱸᱰᱮ ᱥᱩᱨ ᱢᱮ᱾ ᱟᱜᱮ ᱛᱤᱧᱟᱝ ᱦᱚᱸ ᱵᱟᱢ ᱮᱢᱟ ᱫᱮᱭᱟ, ᱟᱨ ᱟᱹᱣᱨᱤ ᱠᱷᱚᱱ ᱜᱮᱢ ᱞᱟᱹᱭᱟ, ᱚᱴᱟᱱᱚ ᱠᱮᱫᱟᱢ᱾ ᱦᱤᱡᱩᱜ ᱢᱮ᱾ ᱤᱧ ᱫᱚ ᱚᱱᱟ ᱠᱮᱴᱮᱡᱟᱜ ᱠᱟᱱᱟ᱾ ᱮᱢᱟᱢᱟ ᱠᱚ ᱟᱢ ᱛᱚ ᱛᱮᱧᱟᱝ ᱛᱚ ᱟᱡᱚᱭᱟᱢ ᱛᱚ᱾ ᱦᱤᱡᱩᱜ ᱢᱮ᱾ ᱦᱤᱡᱩᱜ ᱢᱮ᱾ ᱭᱟ, ᱟᱡᱚᱭᱟᱹᱧ ᱢᱮ ᱟᱜᱮ᱾ ᱟᱢ ᱟᱡᱚᱢᱟᱹᱧ ᱥᱮ ᱤᱧ ᱟᱡᱚᱢᱟᱹᱧ? ᱟᱡ ᱢᱟᱲᱟᱝ ᱟᱡᱚᱢ᱾ ᱫᱮ, ᱤᱧ ᱟᱡᱚᱢ ᱠᱟᱹᱱᱟᱹᱧ, ᱫᱮ᱾ ᱟᱹᱰᱤ ᱠᱚᱥᱴᱚ ᱛᱮ ᱦᱮᱡ ᱠᱟᱱᱟᱭ᱾ ᱵᱤᱴᱤ ᱦᱚᱸ ᱫᱮᱠᱷᱟᱣ ᱢᱮ᱾ ᱮᱵᱟᱨ ᱵᱤᱴᱤ ᱫᱮᱠᱷᱟᱣ᱾ ᱳ ᱵᱷᱟᱭ, ᱤᱧ ᱞᱮ ᱟᱡᱚᱭ ᱠᱟᱱᱟ᱾ ᱟᱵᱟᱨ ᱜᱤᱯᱷᱴ ᱫᱤᱪᱪᱷᱮ ᱛᱚ᱾ ᱫᱮ, ᱮᱢᱟᱞᱤᱧ ᱢᱮ᱾ এটা মামাকে। জামাইকে গিফট দিচ্ছি, দে। ও। হ্যাঁ, শল দিচ্ছি। ᱢᱟ ᱛᱚ ᱯᱩᱨᱟᱹ ᱯᱞᱟᱱᱤᱝ ᱠᱟᱛᱮ ᱦᱮᱡ ᱟᱠᱟᱱᱟ ᱛᱟᱦᱞᱮ᱾ ᱨᱮᱰᱤ ᱠᱟᱛᱮ ᱢᱟ ᱮᱥᱮ ᱜᱮᱪᱷᱮ᱾ ᱩᱱᱤ ᱨᱟᱹᱜᱤᱭᱮᱱᱟ, ᱧᱮᱞ ᱵᱤᱱ᱾ ᱩᱱᱤ ᱪᱟᱯᱟᱫ ᱜᱤᱰᱤ ᱠᱮᱜᱼᱟᱭ ᱠᱮᱠ᱾ ᱤᱧ ᱫᱚ ᱵᱟᱠᱚ ᱮᱢᱟᱹᱧ ᱠᱟᱱᱟ ᱠᱚ᱾ ᱟᱢ ᱞᱟᱹᱜᱤᱫ ᱦᱚᱸ ᱢᱮᱱᱟᱜᱼᱟ ᱵᱮᱵᱚᱥᱛᱷᱟ᱾ ᱢᱮᱪᱤᱝ ᱢᱮᱪᱤᱝ ᱟᱹᱜᱩ ᱠᱟᱜ ᱠᱤᱱᱟ᱾ ᱪᱟᱯᱯᱟᱞ ᱞᱚᱢᱵᱟ᱾ ᱳᱠᱮ᱾ ᱤᱧᱟᱹᱜ ᱵᱟᱨᱛᱷᱰᱮ ᱫᱚ ᱵᱟᱝ ᱠᱟᱱ ᱫᱚ᱾ ᱫᱟᱲᱮᱭᱟᱜᱼᱟ᱾ ᱵᱟᱝ ᱨᱮᱦᱚᱸ ᱟᱫᱚ ᱡᱟᱶᱟᱭ ᱥᱟᱶᱛᱮ᱾ ᱡᱟᱶᱟᱭ ᱥᱟᱶᱛᱮ᱾ ᱵᱟᱵᱟ, ᱯᱩᱨᱟᱹ ᱦᱳᱣᱟᱭᱤᱴ ᱦᱳᱣᱟᱭᱤᱴ᱾ ᱢᱚᱱᱛᱨᱤ ᱞᱮᱠᱟ ᱥᱟᱡᱟᱛᱮ᱾ ᱢᱚᱱᱛᱨᱤ ᱞᱮᱠᱟ ᱯᱷᱤᱞ ᱠᱮᱜᱼᱟ ᱵᱤᱱ? ᱦᱳᱭ᱾ ᱟᱹᱞᱤᱧᱟᱜ᱾ এই দেখ, বড়। টেস্টি লাগছে। রুদ্র দে, এ, রুদ্র ইস। সূর্য। ᱠᱮᱢᱮᱨᱟᱢᱮᱱ ᱜᱮ ᱵᱟᱝ᱾ ᱱᱚᱵᱷᱮᱢᱵᱚᱨ ᱨᱮ ᱵᱟᱫ ᱠᱟᱛᱮ᱾ ᱟᱨ ᱪᱟᱞᱟᱜ ᱠᱟᱱᱟ ᱵᱚᱱ, ᱡᱟᱦᱟᱸ ᱜᱮ ᱵᱮᱱ ᱠᱩᱲᱟᱹᱣ ᱫᱟᱲᱮᱭᱟᱜᱼᱟ, ᱤᱱᱟᱹ ᱜᱮ ᱛᱚᱨᱟ ᱠᱤᱱ ᱢᱮ᱾ ᱯᱚᱠᱚᱲᱟ ᱢᱟ ᱟᱨᱚ ᱟᱨᱟᱜ ᱜᱮᱭᱟ᱾ ᱵᱟᱝᱟ, ᱚᱲᱟᱜ ᱨᱮ ᱱᱩᱭ ᱡᱚᱠᱷᱚᱱ ᱯᱚᱠᱚᱲᱟ ᱞᱟᱹᱭᱟ, ᱚᱱᱟ ᱦᱚᱸ ᱟᱨᱟᱜ ᱜᱮ᱾ ᱩᱱᱤ ᱞᱟᱹᱭᱟ, "ᱚᱱᱟ ᱫᱚ ᱪᱮᱫ ᱠᱟᱱᱟ? ᱚᱱᱟ ᱟᱨᱟᱜ ᱟᱨᱟᱜ ᱫᱷᱤᱨᱤ ᱞᱮᱠᱟ ᱧᱮᱞᱚᱜ ᱠᱟᱱ ᱫᱚ, ᱫᱷᱤᱨᱤ ᱫᱚ ᱵᱟᱝ, ᱤᱴᱟᱹ ᱞᱮᱠᱟ᱾" ᱤᱧ ᱞᱟᱹᱭᱟᱹᱧ, "ᱚᱱᱟ ᱫᱚ ᱦᱩᱭᱩᱜ ᱠᱟᱱᱟ ᱨᱮᱰ ᱵᱮᱞᱵᱷᱮᱴ ᱞᱚᱞᱤᱯᱚᱯ᱾" ᱟᱨ ᱱᱚᱛᱮᱱᱟᱜ ᱫᱚ, ᱩᱲᱤᱥᱥᱟ ᱨᱮᱱᱟᱜ ᱫᱚ ᱪᱮᱫ ᱦᱩᱭᱩᱜᱼᱟ? ᱡᱚᱛᱚ ᱥᱯᱟᱭᱥᱤ ᱜᱮᱭᱟ᱾ ᱥᱯᱟᱭᱥᱤ ᱫᱚ ᱵᱟᱝ, ᱩᱱᱠᱩ ᱫᱚ ᱥᱚᱭᱟ ᱥᱚᱥ ᱛᱮ ᱛᱮᱭᱟᱨ ᱜᱮᱭᱟ ᱠᱚ᱾ ᱥᱚᱭᱟ ᱥᱚᱥ ᱛᱮ ᱫᱚ ᱵᱟᱝᱟ᱾ ᱟᱢ ᱵᱚᱲᱟ ᱯᱮ ᱯᱮᱸᱭᱟᱡᱽ ᱢᱮᱭᱟᱡᱽ ᱟᱛᱮ ᱯᱩᱨᱟᱹ ᱢᱚᱥᱞᱟ ᱢᱚᱥᱞᱤ ᱯᱩᱨᱟᱹ ᱟᱨᱟᱜ ᱠᱚ ᱤᱭᱟᱹᱭᱟᱠᱚ᱾ ᱮᱠᱫᱚᱢ ᱥᱟᱫᱟ, ᱯᱞᱮᱱ ᱜᱮ᱾ ᱚᱸᱰᱮ ᱫᱚ ᱜᱤᱫᱽᱨᱟᱹ ᱦᱚᱸ ᱵᱷᱟᱹᱜᱤ ᱴᱷᱤᱠᱮ ᱡᱚᱢ ᱫᱟᱲᱮᱭᱟᱜᱼᱟ᱾ ᱩᱱᱤ ᱛᱤᱱᱟᱹᱜ ᱪᱚᱨᱚᱠ ᱞᱟᱹᱭ ᱠᱮᱜᱼᱟᱭ ᱡᱮ ᱡᱮᱛᱮ ᱢᱟᱹᱭᱞᱟᱹ ᱛᱟᱦᱮᱱ ᱨᱮᱦᱚᱸ ᱠᱤ ᱡᱮᱛᱮ ᱵᱟᱲᱟᱭ ᱜᱤᱧ ᱡᱮ ᱚᱲᱟᱜ ᱨᱮ ᱪᱟᱞᱟᱣ ᱠᱟᱛᱮ ᱟᱹᱨᱩᱵᱟ ᱯᱮ, ᱛᱟᱦᱚᱸ ᱤᱧᱟᱹᱜ ᱵᱤᱵᱮᱠ ᱫᱚ ᱞᱟᱹᱭᱟ ᱡᱮ ᱥᱟᱯᱷᱟ ᱠᱟᱛᱮ ᱜᱮ ᱮᱢᱚᱜ ᱟᱹᱧ᱾ ᱟᱹᱰᱤ ᱪᱚᱨᱚᱠ ᱥᱟᱯᱷᱟ ᱠᱮᱜᱼᱟᱭ, ᱟᱫᱚ ᱞᱩᱜᱽᱲᱤ ᱨᱮ ᱡᱚᱫ ᱠᱟᱛᱮ ᱜᱮ ᱮᱢ ᱠᱮᱜᱼᱟᱭ᱾ ᱱᱤᱛᱚᱜ ᱟᱹᱭᱩᱵ ᱨᱮᱱᱟᱜ ᱰᱤᱱᱟᱨ ᱪᱟᱹᱞᱩᱜ ᱠᱟᱱᱟ᱾ ᱱᱚᱣᱟ ᱧᱮᱞ ᱫᱟᱲᱮᱭᱟᱜ ᱠᱟᱱᱟ ᱯᱮ, ᱪᱟᱣᱢᱤᱱ, ᱱᱚᱣᱟ ᱫᱚ ᱫᱚᱠᱟᱱ ᱠᱷᱚᱱ ᱜᱮ ᱠᱤᱨᱤᱧ ᱠᱟᱛᱮ ᱟᱹᱜᱩ ᱦᱩᱭ ᱞᱮᱱᱟ᱾ ᱟᱨ ᱧᱮᱞ ᱠᱮᱜᱼᱟ ᱯᱮ, ᱱᱩᱭᱟᱜ ᱦᱩᱰᱤᱧ ᱦᱩᱰᱤᱧ ᱢᱤᱫᱴᱟᱝ ᱵᱟᱨᱛᱷᱰᱮ ᱯᱟᱞᱚᱱ ᱦᱩᱭᱱᱟ, ᱟᱨ ᱜᱤᱯᱷᱴ ᱢᱟᱱᱮ ᱟᱹᱰᱤ ᱜᱟᱱ ᱠᱩᱥᱤ ᱠᱟᱱᱟ, ᱚᱱᱟ ᱠᱷᱟᱹᱛᱤᱨ ᱮᱠᱷᱚᱱᱳ ᱟᱹᱣᱨᱤ ᱠᱷᱩᱞᱟᱹᱭᱟᱭ᱾ ᱟᱨ ᱥᱟᱶᱛᱮ ᱩᱱᱤ ᱦᱚᱸ ᱪᱟᱣᱢᱤᱱ ᱡᱚᱢᱮᱜᱼᱟᱭ᱾ ᱢᱚᱡᱟ ᱵᱩᱡᱷᱟᱹᱜ ᱟᱢ ᱛᱚ ᱯᱟᱨᱴᱤ? ᱥᱚᱨᱤ, ᱥᱚᱨᱤ᱾ ᱛᱚ ᱪᱚᱞᱚ, ᱛᱮᱦᱮᱧᱟᱜ ᱵᱷᱤᱰᱤᱭᱳ ᱡᱟᱹᱥᱛᱤ ᱵᱟᱹᱞᱤᱧ ᱥᱮᱬᱟᱭᱮᱜᱼᱟ ᱞᱤᱧ, ᱱᱚᱰᱮ ᱜᱮ ᱢᱩᱪᱟᱹᱫᱮᱜᱼᱟ ᱞᱤᱧ᱾ ᱱᱤᱛᱚᱜ ᱜᱮ ᱱᱚᱣᱟ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱱᱟᱦᱟᱜ᱾ ᱜᱟᱯᱟ ᱟᱵᱟᱨ ᱡᱷᱚᱛᱚ ᱦᱚᱲ ᱨᱩᱣᱟᱹᱲ ᱟᱠᱚ ᱚᱲᱟᱜ ᱛᱮ᱾ ᱛᱚ ᱢᱟᱢᱟ ᱛᱟᱠᱚ ᱦᱚᱸ ᱪᱟᱞᱟᱜ ᱟᱠᱚ, ᱢᱟ ᱛᱟᱠᱚ ᱪᱟᱞᱟᱜ ᱟᱠᱚ, ᱛᱚ ᱚᱲᱟᱜ ᱴᱟ ᱠᱟᱹᱴᱤᱡ ᱯᱷᱟᱸᱠᱟ ᱯᱷᱟᱸᱠᱟ ᱵᱩᱡᱷᱟᱹᱜᱼᱟ᱾ ᱛᱚ ᱟᱵᱟᱨ ᱦᱤᱡᱩᱜᱼᱟ ᱱᱟᱦᱟᱜ, ᱛᱟᱨᱯᱚᱨ ᱟᱹᱞᱤᱧ ᱦᱚᱸ ᱪᱟᱞᱟᱜ ᱟᱹᱞᱤᱧ ᱱᱟᱦᱟᱜ, ᱛᱚ ᱚᱱᱟ ᱦᱚᱸ ᱱᱤᱦᱟᱹᱛ ᱫᱮᱠᱷᱟ ᱯᱮᱭᱟᱹᱧ ᱱᱟᱦᱟᱜ ᱡᱚᱠᱷᱚᱱ ᱪᱟᱞᱟᱜ ᱟᱹᱞᱤᱧ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱟᱨ ᱱᱚᱜᱼᱚᱭ ᱮᱠᱷᱚᱱᱳ ᱡᱷᱚᱛᱚ ᱦᱚᱲᱟᱜ ᱡᱚᱢ ᱪᱟᱹᱞᱩᱜ ᱠᱟᱱᱟ, ᱤᱧᱟᱹᱜ ᱮᱠᱷᱚᱱᱳ ᱵᱟᱝ ᱥᱴᱟᱨᱴ ᱟᱠᱟᱱᱟ᱾ ᱞᱚᱜᱚᱱ ᱞᱚᱜᱚᱱ ᱡᱚᱢ ᱞᱮᱜᱤᱧ᱾ ᱜᱩᱰ ᱱᱟᱭᱤᱴ, ᱴᱟᱴᱟ, ᱵᱟᱭ ᱵᱟᱭ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱢᱟ, ᱤᱧ ᱛᱚᱨᱚᱯ ᱠᱷᱚᱱ ᱥᱟᱹᱜᱩᱱ ᱧᱤᱫᱟᱹ᱾ Wakanda forever. Wakanda forever, ᱦᱳᱭ᱾ Wakanda forever. ᱵᱟᱵᱟ ᱢᱮᱛᱟᱭ ᱠᱟᱱᱟ, ᱛᱤᱱ ᱡᱚᱠᱷᱚᱱ ᱢᱮᱛᱟ ᱫᱤᱧ Wakanda forever, ᱵᱟᱵᱟ ᱞᱟᱹᱭᱟ ᱨᱚᱵᱤᱵᱟᱨ᱾